ᱪᱮᱫ ᱱᱟᱢ ᱫᱩᱲᱩᱵ ᱵᱟᱲᱟᱭ ᱠᱟᱱᱟ? ᱦᱮᱸ? ᱢᱟ ᱰᱟᱹᱵᱽᱨᱟᱹ ᱦᱤᱡᱩᱜ ᱢᱮ᱾ ᱤᱧ ᱫᱚ ᱦᱟᱱᱛᱮᱧ ᱪᱟᱞᱟᱣ ᱦᱤᱡᱩᱜ ᱠᱟᱱᱟ, ᱦᱳᱭ᱾ ᱟᱫᱚᱭᱟ ᱚᱠᱟᱛᱮᱢ ᱪᱟᱞᱟᱜᱼᱟ? ᱟᱫᱚ ᱤᱧ ᱫᱚᱢ ᱵᱟᱹᱜᱤᱭᱤᱧᱟᱹ? ᱦᱮᱸ, ᱢᱟ ᱰᱟᱹᱵᱽᱨᱟᱹᱜ ᱢᱮ ᱮᱱᱛᱮ᱾ ᱰᱟᱹᱵᱽᱨᱟᱹ ᱜᱚᱫᱚᱜ ᱢᱮ᱾ ᱟᱫᱚ ᱤᱧ ᱫᱚ ᱱᱚᱣᱟ ᱞᱚᱦᱚᱫᱚᱜ ᱛᱤᱧ ᱫᱚ, ᱪᱤᱠᱟᱹᱧ ᱰᱟᱹᱵᱽᱨᱟᱹᱜᱼᱟ? ᱛᱮᱦᱮᱧ ᱢᱟ ᱱᱤᱱᱟᱹᱜ ᱵᱮᱞᱟ ᱦᱩᱭᱮᱱ ᱨᱮᱦᱚᱸ ᱮᱠᱷᱚᱱ ᱜᱮᱛᱚ ᱵᱟᱝ ᱦᱮᱡ ᱠᱟᱱᱟ᱾ ᱟᱨ ᱥᱚᱢᱟᱪᱟᱨ ᱧᱮᱞ ᱨᱮᱭᱟᱜ ᱤᱧ ᱢᱮᱱᱮᱫ ᱠᱟᱱ ᱛᱟᱦᱮᱱ᱾ ᱳ, ᱢᱳᱵᱟᱭᱤᱞ ᱨᱮᱜᱮ ᱛᱤᱱᱟᱹᱜ ᱥᱚᱢᱟᱪᱟᱨ ᱤᱧ ᱧᱮᱞ ᱞᱮᱜᱮ ᱥᱮ ᱪᱮᱫ ᱠᱚ ᱦᱮᱡ ᱠᱟᱱᱟ᱾ ᱥᱚᱢᱟᱪᱟᱨ ᱢᱟᱛᱚ ᱟᱹᱰᱤ ᱟᱭᱢᱟ ᱟᱭᱢᱟ ᱡᱟᱭᱜᱟ ᱠᱷᱚᱱ ᱦᱮᱡ ᱟᱠᱟᱱᱟ᱾ ᱚᱠᱟ ᱪᱚ ᱮᱠᱥᱤᱰᱮᱱᱴ ᱦᱩᱭ ᱟᱠᱟᱱ, ᱚᱠᱟ ᱪᱚ ᱚᱠᱟᱴᱟᱜ ᱚᱯᱷᱟᱨ ᱠᱚ ᱮᱢᱚᱜ ᱠᱟᱱ, ᱟᱹᱰᱤ ᱵᱮᱥ ᱜᱮ, ᱵᱟᱲᱦᱤᱭᱟ ᱵᱟᱲᱦᱤᱭᱟ ᱤᱭᱟᱹ ᱜᱮ ᱦᱮᱡ ᱠᱟᱱᱟ᱾ ᱟᱪᱪᱷᱟ, ᱥᱚᱢᱟᱪᱟᱨ ᱫᱚ ᱤᱱᱟᱹᱜ ᱜᱤᱧ ᱧᱮᱞᱟ᱾ ᱟᱹᱰᱤ ᱜᱟᱱ ᱥᱚᱢᱚᱭ ᱦᱩᱭᱩᱜ ᱠᱟᱱᱟ ᱟᱨ ᱱᱩᱠᱤᱱ ᱜᱩᱛᱤ ᱟᱨ ᱠᱟᱹᱲᱢᱤ ᱵᱟᱹᱠᱤᱱ ᱵᱮᱨᱮᱫ ᱠᱟᱱᱟ᱾ ᱛᱤᱨᱮ ᱜᱟᱹᱭ ᱰᱟᱝᱨᱟ ᱠᱤᱱ ᱟᱲᱟᱜ ᱠᱚᱣᱟ ᱟᱨ ᱛᱤᱨᱮ ᱩᱱᱤ ᱤᱭᱟᱹ ᱦᱚᱸᱭ ᱡᱚᱜᱟ, ᱩᱱᱤ ᱠᱟᱹᱲᱢᱤ ᱦᱚᱸ ᱴᱷᱤᱠᱟᱱ ᱜᱮ ᱵᱟᱝ᱾ ᱦᱟᱯᱮ ᱥᱮᱧ ᱦᱚᱦᱚ ᱟᱹᱠᱤᱱ ᱨᱮᱜᱮ᱾ ᱮ ᱡᱚᱠᱚᱲ, ᱡᱚᱠᱚᱲ, ᱛᱤᱱ ᱦᱟᱹᱵᱤᱡ ᱮᱢ ᱜᱤᱛᱤᱡ ᱠᱚᱜᱼᱟ ᱭᱟ? ᱤᱱᱟᱹᱜ 9 ᱵᱟᱡᱮᱜ ᱠᱟᱱ ᱨᱮᱦᱚᱸ ᱵᱟᱢ ᱵᱮᱨᱮᱫ ᱠᱟᱱ, ᱛᱤᱨᱮ ᱜᱟᱹᱭ ᱰᱟᱝᱨᱟ ᱫᱚᱢ ᱟᱲᱟᱜ ᱠᱚᱣᱟ? ᱮ ᱡᱚᱠᱚᱱᱤ, ᱡᱚᱠᱚᱱᱤ, ᱛᱤᱦᱤᱧ ᱫᱚᱢ ᱵᱮᱨᱮᱫᱼᱟ ᱥᱮ ᱵᱟᱝ ᱱᱟ? ᱛᱤᱨᱮᱢ ᱡᱚᱜ ᱥᱟᱯᱷᱟᱭᱟ, ᱛᱤᱨᱮᱢ ᱡᱚᱜ ᱜᱤᱰᱤᱭᱟ? ᱟᱨᱮ ᱛᱷᱟᱹᱨᱤ ᱵᱟᱹᱴᱤ ᱠᱚ ᱦᱟᱱᱮ ᱦᱟᱱᱠᱟᱛᱮ ᱰᱷᱟᱱ ᱰᱷᱟᱱᱟᱜ ᱠᱟᱱᱟ, ᱵᱟᱝ ᱫᱚ ᱡᱚᱜᱟᱢ ᱛᱤᱨᱮ, ᱵᱟᱝ ᱫᱚ ᱛᱤᱨᱮᱢ ᱛᱷᱟᱹᱨᱤ ᱵᱟᱹᱴᱤᱢ ᱢᱟᱡᱟᱣᱟ᱾ ᱢᱟ ᱜᱤᱛᱤᱡ ᱠᱚᱜ ᱢᱮ ᱛᱤᱠᱤᱱ ᱦᱟᱹᱵᱤᱡ᱾ ᱵᱮᱨᱮᱫ ᱦᱚᱫᱚᱜ ᱢᱮ, ᱮ ᱡᱚᱠᱚᱱᱤ᱾ ᱢᱟᱨᱟᱝ ᱩᱛᱩ ᱨᱮ ᱵᱤᱨ ᱞᱮ᱾ ᱟᱨᱮ, ᱟᱹᱰᱤ ᱜᱟᱱ ᱵᱮᱞᱟ ᱦᱩᱭᱱᱟ᱾ ᱛᱮᱦᱮᱧ ᱫᱚ ᱠᱤᱥᱟᱹᱬ ᱟᱭᱳ ᱫᱚ ᱤᱧ ᱫᱚ ᱯᱩᱨᱟᱹᱭ ᱵᱟᱛᱨᱟᱣ ᱩᱛᱟᱹᱨᱤᱧᱟ ᱱᱟ᱾ ᱦᱟᱭ ᱨᱮ᱾ ᱟᱨ ᱡᱚᱠᱚᱲᱱᱤ ᱦᱚᱸ ᱡᱟᱹᱱᱤᱡ ᱤᱧ ᱠᱷᱚᱱ ᱞᱟᱦᱟᱨᱮ ᱛᱮᱦᱮᱧ ᱫᱚᱭ ᱵᱮᱨᱮᱫ ᱟᱠᱟᱱ᱾ ᱦᱮᱸ, ᱢᱟᱧ ᱵᱤᱞᱚᱢ ᱦᱟᱹᱵᱤᱡ ᱤᱧ ᱜᱤᱛᱤᱡ ᱮᱱᱟ ᱛᱮᱦᱮᱧ᱾ ᱟᱪᱪᱷᱟᱧ ᱵᱟᱦᱨᱮ ᱥᱮᱫ ᱤᱧ ᱩᱰᱩᱠ ᱞᱮᱱ ᱜᱮ᱾ ᱮᱱᱟ ᱱᱟ ᱡᱚᱠᱚᱲᱱᱤ? ᱦᱮᱸ? ᱪᱮᱫ ᱱᱟ ᱫᱩᱲᱩᱵ ᱠᱟᱛᱮ ᱫᱚᱢ ᱡᱟᱹᱯᱤᱫ ᱮᱫ ᱠᱟᱱᱟ? ᱵᱟᱝ ᱭᱟ, ᱠᱷᱚᱞᱟ ᱡᱟᱛᱨᱟ ᱧᱮᱞᱤᱧ ᱥᱮᱱ ᱞᱮᱱᱟ, ᱟᱫᱚ ᱚᱱᱟᱜᱤᱧ ᱫᱤᱥᱟᱹᱭᱮᱫ ᱛᱟᱦᱮᱱᱟ, ᱚᱱᱟᱜᱤᱧ ᱠᱩᱠᱢᱩᱭᱮᱫ ᱛᱟᱦᱮᱱᱟ, ᱛᱟᱠᱮᱢ ᱦᱚᱦᱚ ᱠᱮᱫᱟ ᱭᱟ᱾ ᱮᱭᱟ, ᱢᱤᱫᱴᱮᱡ ᱠᱟᱛᱷᱟᱧ ᱞᱟᱹᱭᱟᱢᱟ, ᱦᱚᱞᱟᱱᱚᱜ ᱚᱸᱰᱮ ᱠᱚ ᱰᱟᱱᱥᱮᱫ ᱛᱟᱦᱮᱱᱟ ᱵᱟᱝ, ᱟᱨ ᱫᱚ ᱢᱚᱡᱽ ᱜᱮᱠᱚ ᱵᱟᱦᱟᱣ ᱠᱟᱱ ᱛᱟᱦᱮᱱᱟ, ᱤᱧ ᱦᱚᱸ ᱵᱟᱦᱟ ᱠᱟᱹᱧ ᱢᱮᱥᱮ, ᱵᱟᱹᱧ ᱵᱟᱦᱟ ᱫᱟᱲᱮᱭᱟᱜᱼᱟ᱾ ᱟᱫᱚ ᱱᱟ, ᱡᱚᱠᱷᱚᱱ ᱤᱧ ᱴᱷᱮᱱ ᱢᱟ ᱵᱟᱦᱟ ᱢᱟ ᱱᱟ ᱵᱟᱹᱱᱩᱜ, ᱟᱫᱚ ᱟᱢᱮᱢ ᱟᱹᱜᱩ ᱠᱟᱫᱟ ᱵᱟᱦᱟ ᱫᱚ? ᱦᱮᱸᱭᱟ, ᱟᱹᱜᱩ ᱟᱠᱟᱫ ᱜᱤᱭᱟᱹᱧ᱾ ᱟᱫᱚ ᱱᱟ ᱵᱟᱦᱟᱢ ᱟᱹᱜᱩ ᱠᱟᱫᱟ ᱟᱨ ᱨᱟᱵᱚᱴ ᱦᱚᱸᱢ ᱟᱹᱜᱩ ᱟᱠᱟᱫ ᱜᱮᱭᱟ? ᱡᱚᱛᱚᱧ ᱟᱹᱜᱩ ᱟᱠᱟᱫᱟ᱾ ᱟᱪᱪᱷᱟ ᱱᱟ, ᱟᱫᱚᱧ ᱵᱟᱦᱟ ᱠᱟᱢᱟ ᱦᱟᱹᱭ, ᱟᱨᱤᱧ ᱢᱮᱱᱮᱫ ᱛᱟᱦᱮᱱᱟ ᱪᱮᱫ, ᱞᱚᱠᱷᱟ ᱜᱩᱴᱤᱢ ᱠᱷᱮᱞᱳᱜ ᱜᱮᱭᱟ ᱤᱧ ᱥᱟᱞᱟᱜ? ᱦᱮᱸ, ᱵᱟᱦᱟ ᱠᱟᱹᱧ ᱠᱷᱟᱡ ᱫᱚᱧ ᱠᱷᱮᱞᱳᱜ ᱜᱮᱭᱟ, ᱟᱨ ᱡᱩᱫᱤ ᱵᱟᱢ ᱵᱟᱦᱟ ᱠᱟᱹᱧᱟ ᱛᱚᱵᱮ ᱵᱟᱹᱧ ᱜᱟᱛᱮᱜᱼᱟ ᱟᱢ ᱥᱩᱞᱩᱡ᱾ ᱫᱮᱱ ᱛᱚᱵᱮ ᱩᱰᱩᱠ ᱢᱮᱧ ᱵᱟᱦᱟ ᱠᱟᱢ᱾ ᱟᱫᱚ ᱱᱟ ᱱᱚᱣᱟ ᱢᱟ ᱵᱟᱨᱭᱟᱢ ᱟᱹᱜᱩ ᱟᱠᱟᱫ, ᱟᱨ ᱨᱟᱵᱚᱴ ᱢᱟ ᱱᱟ ᱢᱤᱫᱴᱮᱱ ᱜᱮᱛᱟᱢ᱾ ᱮᱭᱟ, ᱟᱪᱪᱷᱟ ᱛᱚᱵᱮᱧ ᱨᱟᱵᱚᱴᱚᱜ ᱠᱟᱱᱟ, ᱦᱮᱸ? ᱦᱳᱭ, ᱢᱟ ᱨᱟᱵᱚᱴ ᱜᱚᱫᱚᱜ ᱢᱮ᱾ ᱢᱟᱭᱟ, ᱵᱟᱦᱟ ᱠᱟᱹᱧ ᱢᱮ᱾ ᱦᱮᱸ ᱱᱟ, ᱡᱚᱠᱚᱲᱱᱤ᱾ ᱵᱟᱦᱟ ᱠᱟᱹᱫᱤᱧᱟ? ᱵᱟᱦᱟ ᱠᱟᱜ ᱢᱤᱭᱟᱹᱧ᱾ ᱱᱤᱛᱚᱜ ᱫᱚ ᱫᱮᱞᱟᱝ ᱚᱸᱰᱮ ᱞᱚᱠᱷᱟ ᱠᱩᱴᱤ ᱞᱟᱝ ᱠᱷᱮᱞᱳᱜᱼᱟ, ᱦᱳᱭ᱾ ᱤᱧ ᱰᱮᱥ ᱤᱧ ᱢᱮᱱᱮᱫ ᱛᱟᱦᱮᱱᱟ᱾ ᱴᱷᱤᱠ, ᱰᱮᱥ ᱟᱭ᱾ ᱰᱮᱥ ᱫᱚᱢ ᱰᱮᱥᱟ ᱦᱟᱸᱜ, ᱦᱳᱭ᱾ ᱞᱚᱠᱷᱟ ᱜᱩᱴᱤ ᱞᱟᱝ ᱠᱷᱮᱞ ᱞᱮᱱ ᱜᱮ᱾ ᱦᱮᱸ ᱛᱚᱵᱮ᱾ ᱮᱱᱠᱷᱟᱱ ᱟᱢ ᱡᱚᱠᱷᱟ ᱠᱟᱛᱮ ᱪᱤᱠᱟᱹᱛᱤᱧ ᱰᱮᱱᱥᱟ? ᱦᱮᱸ, ᱦᱤᱡᱩᱜ ᱢᱮ ᱫᱮᱞᱟ᱾ ᱦᱤᱡᱩᱜ ᱢᱮ ᱱᱟ᱾ ᱱᱚᱰᱮ ᱞᱟᱝ ᱜᱟᱛᱮ ᱞᱮᱱ ᱜᱮ ᱞᱚᱠᱷᱟ ᱞᱚᱠᱷᱤ᱾ ᱰᱮᱱᱥᱤᱧ ᱞᱟᱹᱜᱤᱫ ᱤᱧ ᱫᱚ᱾ ᱰᱮᱱᱥ ᱞᱟᱹᱜᱤᱫ, ᱰᱮᱱᱥ ᱞᱟᱹᱜᱤᱫ᱾ ᱱᱚᱰᱮ ᱞᱚᱠᱷᱟ ᱜᱩᱴᱤ ᱞᱟᱝ ᱜᱟᱛᱮ ᱞᱮᱱ᱾ ᱪᱟᱞᱟᱜ᱾ ᱢᱟ, ᱫᱩᱲᱩᱵ ᱢᱮ᱾ ᱤᱧ ᱮᱦᱚᱵᱟ, ᱤᱧ, ᱤᱧ, ᱤᱧ ᱮᱦᱚᱵᱟ᱾ ᱢᱟ, ᱮᱦᱚᱵ ᱢᱮ ᱟᱢ ᱜᱮ᱾ ᱮᱭᱟ, ᱜᱚᱡ ᱢᱮᱭᱟ᱾ ᱵᱟᱢ ᱫᱟᱲᱮᱭᱟᱜᱼᱟ ᱟᱢ ᱫᱚ᱾ ᱮ, ᱛᱷᱩᱠᱲᱟᱹᱣ ᱠᱮᱫᱟᱢ, ᱛᱷᱩᱠᱲᱟᱹᱣ ᱠᱮᱫᱟ᱾ ᱦᱟᱱᱮ᱾ ᱚᱠᱟᱭᱮᱱᱟᱭ ᱱᱩᱭ ᱡᱚᱠᱚᱲ ᱫᱚ? ᱜᱟᱹᱭ ᱰᱟᱝᱨᱟ ᱫᱚ ᱛᱤᱨᱮ ᱟᱲᱟᱜ ᱠᱚᱣᱟ? ᱟᱨ ᱱᱩᱭ ᱡᱚᱠᱚᱲ ᱦᱚᱸ ᱡᱚᱡᱚᱜ ᱤᱧ ᱢᱮᱛᱟ ᱫᱮᱭᱟ, ᱚᱠᱟ ᱥᱮᱫ ᱪᱚᱭ ᱪᱟᱞᱟᱣᱮᱱ? ᱳ, ᱩᱱᱠᱤᱱ ᱦᱟᱸᱰᱮ ᱤᱠᱲᱩᱢ ᱠᱟᱛᱮ ᱠᱤᱱ ᱜᱟᱛᱮᱜ ᱠᱟᱱᱟ᱾ ᱤᱧ ᱪᱟᱞᱟᱣ ᱞᱮᱱ ᱜᱮ, ᱳ ᱡᱚᱠᱚᱲ ᱫᱚ ᱢᱮᱛᱟ ᱫᱮᱭᱟ, ᱢᱮᱛᱟ ᱫᱮ ᱠᱟᱱᱟ ᱰᱟᱝᱨᱟ ᱟᱲᱟᱜ ᱠᱚ᱾ ᱦᱟᱯᱮᱧ ᱪᱟᱞᱟᱣ ᱯᱟᱛᱨᱟᱭ ᱠᱟᱱᱟ᱾ ᱫᱮ ᱡᱚᱠᱚᱲ, ᱱᱚᱣᱟ ᱜᱤᱧ ᱢᱮᱛᱟᱜ ᱢᱮ ᱛᱟᱦᱮᱱᱟ ᱜᱟᱹᱭ ᱰᱟᱝᱨᱟ ᱟᱲᱟᱜ ᱫᱚ᱾ ᱟᱨ ᱟᱢ ᱫᱚ ᱡᱚᱠᱚᱲ ᱱᱤ, ᱱᱚᱣᱟ ᱜᱮ ᱡᱚᱜ ᱵᱟᱲᱟ ᱫᱚᱧ ᱢᱮᱛᱟᱜ ᱢᱮ ᱛᱟᱦᱮᱱᱟ᱾ ᱱᱚᱣᱟ ᱟᱢ ᱫᱚ ᱡᱚᱡᱚᱜ ᱠᱟᱱᱟ, ᱞᱚᱠᱷᱟ ᱜᱟᱹᱴᱤ ᱠᱤᱱ ᱠᱷᱮᱞᱳᱰ ᱠᱟᱱᱟ᱾ ᱪᱟᱞᱟᱣ ᱜᱚᱫᱚᱜ ᱢᱮ᱾ ᱠᱤᱥᱟᱹᱬ ᱟᱭᱳ᱾ ᱢᱮᱱ ᱠᱮᱫᱟ ᱦᱮᱸ ᱞᱟᱝ᱾ ᱠᱤᱥᱟᱹᱬ ᱟᱭᱳ, ᱪᱟᱞᱟᱜ ᱠᱟᱹᱱᱟᱹᱧ ᱜᱟᱹᱭ ᱰᱟᱝᱨᱟᱧ ᱟᱲᱟᱜ᱾ ᱫᱮᱞᱟ ᱱᱟ ᱡᱚᱠᱚᱲ ᱱᱤ, ᱮᱜᱮᱨ ᱠᱟᱱᱟᱭ᱾ ᱡᱚᱠᱚᱲ ᱛᱤᱧ ᱢᱮᱱ ᱠᱮᱫᱟ᱾ ᱪᱟᱞᱟᱣ ᱜᱚᱫᱚᱜ ᱵᱮᱱ᱾ ᱱᱤᱛᱚᱜ ᱫᱚ ᱜᱟᱹᱭ ᱰᱟᱝᱨᱟᱧ ᱟᱲᱟᱜ ᱞᱮᱠᱚ ᱜᱮ, ᱜᱟᱹᱭ ᱠᱟᱰᱟ ᱠᱚᱧ ᱟᱲᱟᱜ, ᱦᱳᱭ ᱛᱚᱨᱟᱧ ᱟᱲᱟᱜ ᱞᱮᱠᱚ᱾ ᱜᱟᱹᱭᱤᱧ ᱜᱩᱯᱤᱭᱟ, ᱠᱟᱰᱟᱧ ᱜᱩᱯᱤᱭᱟ, ᱜᱟᱰᱟ ᱟᱲᱮ ᱛᱤᱨᱭᱟᱹᱭᱤᱧ ᱯᱚᱭᱚᱲ ᱯᱚᱭᱚᱲᱟ᱾ ᱜᱚᱲᱟ ᱫᱚ ᱵᱟᱫᱽ ᱨᱮᱧ ᱡᱚᱜᱟ, ᱨᱟᱪᱟ ᱜᱤᱧ ᱡᱚᱜ ᱞᱟᱦᱟ ᱞᱮᱜᱮ᱾ ᱵᱷᱩᱫᱩᱲ ᱤᱫᱤᱧ ᱠᱟᱱᱟ, ᱡᱚᱡᱚᱜ ᱦᱚᱸ ᱵᱟᱝ ᱥᱟᱱᱟᱭᱤᱫᱤᱧ ᱠᱟᱱᱟ᱾ ᱟᱨ ᱦᱟᱸᱜ ᱠᱤᱥᱟᱹᱬ ᱟᱭᱳᱭ ᱮᱜᱮᱨᱟ᱾ ᱦᱚᱞᱟ ᱡᱟᱛᱨᱟ ᱨᱮ ᱪᱮᱫ ᱞᱮᱠᱟ ᱠᱚ ᱰᱮᱱᱥ ᱮᱫ ᱛᱟᱦᱮᱱᱟ, ᱟᱨ ᱵᱷᱟᱞᱮᱧ ᱡᱚᱜᱟ, ᱵᱟᱦᱟ ᱦᱚᱸ ᱵᱟᱹᱲᱤᱡᱚᱜ ᱠᱟᱱ ᱛᱤᱧᱟᱹ᱾ ᱦᱟᱯᱮ ᱥᱮᱧ ᱰᱮᱱᱥ ᱞᱮᱜᱮ᱾ ᱚᱱᱠᱟ ᱫᱚ ᱵᱟᱠᱚ ᱰᱮᱱᱥ ᱮᱫ ᱛᱟᱦᱮᱱᱟ᱾ ᱛᱤᱱᱟᱹᱜ ᱠᱚ ᱛᱩᱞᱩᱜ ᱠᱟᱱᱟ, ᱵᱟᱝ ᱦᱤᱞᱟᱹᱜ ᱠᱟᱱᱟ᱾ ᱚᱱᱠᱟ ᱫᱚ ᱵᱟᱠᱚ ᱰᱮᱱᱥ ᱮᱫ ᱛᱟᱦᱮᱱᱟ᱾ ᱚᱦᱚ, ᱫᱤᱥᱟᱹ ᱠᱤᱫᱟᱹᱧ, ᱫᱤᱥᱟᱹ ᱠᱤᱫᱟᱹᱧ᱾ ᱦᱮᱸ, ᱱᱚᱝᱠᱟ ᱜᱮ ᱡᱟᱹᱱᱤᱡ ᱠᱚ ᱰᱮᱱᱥ ᱮᱫ᱾ ᱱᱚᱝᱠᱟ ᱠᱚ ᱰᱮᱱᱥ ᱮᱫ᱾ ᱵᱟᱝ, ᱱᱤᱛᱚᱜ ᱢᱟ ᱵᱟᱝ ᱡᱩᱛ ᱞᱮᱱ᱾ ᱤᱧ ᱫᱚ ᱪᱤᱠᱟᱹᱜ ᱠᱟᱱᱟ ᱪᱚ? ᱩᱱᱠᱩ ᱫᱚ ᱪᱮᱫ ᱠᱚ ᱦᱚᱨᱚᱜ ᱠᱟᱜ ᱛᱟᱦᱮᱱᱟ? ᱚᱦᱚ ᱦᱚ, ᱩᱱᱠᱩ ᱫᱚᱠᱚ ᱤᱭᱟᱹ ᱠᱚ ᱦᱚᱨᱚᱜ ᱠᱟᱜ ᱛᱟᱦᱮᱱᱟ᱾ ᱪᱮᱫ ᱪᱚᱠᱚ ᱢᱮᱛᱟᱜ? ᱤᱧ ᱞᱮᱠᱟ ᱫᱚ ᱵᱟᱠᱚ ᱵᱟᱸᱫᱮ ᱟᱠᱟᱱ ᱛᱟᱦᱮᱱᱟ᱾ ᱩᱱᱠᱩ ᱫᱚᱠᱚ ᱦᱚᱨᱚᱜ ᱠᱟᱜ ᱛᱟᱦᱮᱱᱟ, ᱚᱱᱟ ᱛᱮᱜᱮ ᱛᱚ ᱵᱟᱸᱫᱮ ᱦᱚᱸ ᱵᱟᱝ ᱵᱩᱡᱷᱟᱹᱜ ᱠᱟᱱᱟ᱾ ᱤᱧ ᱦᱟᱸᱜ ᱫᱚ ᱱᱤᱛᱚᱜ ᱵᱟᱸᱫᱮ ᱠᱚ ᱦᱤᱡᱩᱜᱼᱟ, ᱵᱟᱝ ᱡᱩᱛᱩᱜ ᱛᱤᱧᱟᱹ ᱥᱮ ᱪᱮᱫ? ᱵᱟᱝ ᱦᱤᱡᱩᱜ ᱠᱟᱱ ᱛᱤᱧ᱾ ᱦᱮᱸᱫᱟ ᱫᱚ ᱠᱚᱞ ᱢᱮ᱾ ᱱᱚᱜᱼᱚᱭ ᱱᱚᱣᱟ ᱜᱮ ᱡᱚᱡᱚᱜ ᱤᱧ ᱢᱮᱛᱟᱜ ᱢᱮ ᱛᱚ, ᱱᱚᱰᱮᱢ ᱰᱟᱥ ᱠᱟᱱᱟ᱾ ᱵᱟᱝ ᱟᱭᱳ᱾ ᱦᱚᱞᱟᱧ ᱧᱮᱞ ᱞᱮᱫ ᱠᱚᱣᱟ ᱥᱮ ᱡᱟᱛᱨᱟ ᱮᱱᱮᱡ᱾ ᱚᱱᱟᱛᱮ ᱤᱧ ᱦᱚᱸ ᱰᱮᱱᱥ ᱥᱟᱱᱟᱭᱤᱫᱤᱧ᱾ ᱰᱟᱱᱥ ᱥᱟᱱᱟᱭᱮᱫ ᱢᱮᱭᱟ? ᱦᱟᱱᱮ ᱜᱚᱲᱟ ᱛᱤᱨᱮᱢ ᱡᱚᱜᱟ, ᱛᱷᱟᱹᱨᱤ ᱵᱟᱹᱴᱤ ᱠᱚ ᱦᱟᱱᱮ ᱦᱟᱱᱠᱟᱛᱮ᱾ ᱱᱚᱜᱼᱚᱭ ᱱᱚᱣᱟ ᱜᱤᱧ ᱠᱩᱞ ᱠᱟᱜ ᱢᱮᱭᱟ, ᱫᱚ ᱵᱚᱞᱮ ᱡᱚᱜ ᱢᱮ᱾ ᱱᱚᱰᱮᱢ ᱰᱟᱥ ᱠᱟᱱ᱾ ᱡᱚᱜ ᱫᱟᱹᱧ, ᱡᱚᱜ ᱫᱟᱹᱧ᱾ ᱪᱟᱞᱟᱣ ᱜᱚᱫᱚᱜ ᱢᱮ, ᱡᱚᱜ ᱢᱮ᱾ ᱩᱥᱟᱹᱨᱟ ᱛᱮ ᱦᱟᱱᱟ ᱠᱚᱲᱟ ᱡᱚᱜ ᱜᱚᱫ ᱢᱮ ᱛᱚᱵᱮ᱾ ᱫᱟᱠᱟᱧ ᱡᱚᱢᱟ, ᱫᱟᱠᱟᱧ ᱡᱚᱢᱟ, ᱫᱟᱠᱟᱧ ᱡᱚᱢᱟ, ᱫᱟᱠᱟᱧ ᱡᱚᱢᱟ, ᱫᱟᱠᱟᱧ ᱡᱚᱢᱟ, ᱫᱟᱠᱟᱧ ᱡᱚᱢᱟ᱾ ᱪᱮᱫ ᱡᱚᱠᱷᱚᱱ ᱠᱩᱪᱩᱲ ᱟᱹᱜᱩᱭᱮᱫ ᱠᱟᱱᱟ? ᱫᱟᱠᱟ ᱩᱛᱩ ᱨᱮᱸᱜᱮᱡ ᱮᱫ ᱢᱮᱭᱟ ᱵᱟᱝ? ᱜᱟᱹᱭ ᱰᱟᱝᱨᱟ ᱛᱩᱞᱟᱹ ᱛᱮ ᱱᱤᱛᱮᱢ ᱞᱟᱜᱟ ᱤᱫᱤ ᱠᱚ, ᱱᱤᱛ ᱫᱟᱠᱟ ᱨᱮᱸᱜᱮᱡ ᱮᱫ ᱢᱮᱭᱟ᱾ ᱚᱱᱟ ᱡᱚᱠᱷᱚᱱ ᱱᱤᱡ ᱡᱚᱢ ᱵᱟᱭ ᱡᱚᱢ ᱤᱭᱟᱹᱣ ᱠᱟᱫᱟ, ᱟᱫᱚ ᱛᱷᱟᱹᱨᱤ ᱵᱟᱹᱴᱤ ᱰᱷᱟᱱ ᱰᱷᱟᱱᱟᱜ ᱠᱟᱱᱟ᱾ ᱫᱟᱠᱟ ᱩᱛᱩᱢ ᱡᱚᱢ᱾ ᱧᱮᱞ ᱢᱮ, ᱟᱨ ᱵᱟᱝ ᱫᱚ ᱡᱚᱜ ᱠᱟᱫᱟ, ᱵᱟᱝ ᱫᱚ ᱛᱷᱟᱹᱨᱤ ᱵᱟᱹᱴᱤ ᱢᱟᱸᱡᱟᱣ ᱠᱟᱫᱟ᱾ ᱚᱱᱟ ᱫᱟᱠᱟ ᱩᱛᱩᱢ ᱡᱚᱢ ᱞᱟᱹᱜᱤᱫ ᱵᱟᱝ? ᱯᱮᱲᱟ ᱭᱳ, ᱨᱮᱸᱜᱮᱡ ᱠᱤᱫᱤᱧᱟ᱾ ᱮᱱᱟᱱ ᱵᱮᱱ ᱜᱟᱛᱮ, ᱱᱤᱛᱚᱜ ᱫᱚᱵᱮᱱ ᱫᱟᱠᱟ ᱩᱛᱩ ᱨᱮᱸᱜᱮᱡ ᱮᱫ ᱢᱮᱭᱟ᱾ ᱤᱭᱟᱹ, ᱡᱚᱠᱷᱚᱱ ᱢᱟ ᱰᱮᱰᱮᱫ ᱠᱟᱱ ᱛᱟᱦᱮᱸᱫ, ᱟᱨ ᱟᱢ ᱢᱟ ᱛᱤᱠᱤᱱ ᱦᱟᱹᱵᱤᱡ ᱮᱢ ᱜᱤᱛᱤᱡ ᱟᱠᱟᱱ, ᱩᱱᱨᱮᱧ ᱦᱚᱦᱚ ᱵᱮᱨᱮᱫ ᱠᱮᱫ ᱢᱮᱭᱟ, ᱛᱚ ᱜᱟᱹᱭᱮᱢ ᱟᱲᱟᱜ ᱤᱫᱤ ᱠᱮᱫ ᱠᱚᱣᱟ᱾ ᱡᱚᱢ ᱩᱛᱩᱧ ᱡᱚᱢ᱾ ᱮᱠᱫᱚᱢ ᱵᱚᱦᱚᱜ ᱠᱤᱱ ᱡᱚᱢ ᱪᱟᱵᱟ ᱠᱮᱫ ᱛᱤᱧᱟᱹ ᱱᱩᱠᱤᱱ ᱫᱚ᱾ ᱱᱩᱠᱤᱱ ᱵᱩᱡᱷᱟᱹᱣ ᱛᱤᱧ ᱞᱟᱸᱜᱟ ᱪᱟᱵᱟᱭᱮᱱᱟ ᱮᱠᱫᱚᱢ᱾ ᱮᱠᱫᱚᱢ ᱤᱧᱟᱹᱜ ᱞᱟᱡ ᱨᱮᱢᱟ ᱪᱩᱴᱤᱭᱟᱹᱭ ᱫᱟᱹᱲ ᱵᱟᱲᱟᱭᱮᱫ ᱞᱮᱠᱟᱧ ᱵᱩᱡᱷᱟᱹᱣᱮᱫ ᱠᱟᱱ᱾ ᱟᱨ ᱠᱤᱥᱟᱹᱬ ᱟᱭᱳ ᱢᱟᱭ ᱮᱜᱮᱨ ᱠᱤᱫᱤᱧ᱾ ᱟᱨ ᱱᱩᱭ ᱡᱚᱠᱚᱲᱱᱤ ᱢᱟᱭ ᱚᱠᱟᱭᱮᱱ ᱪᱚ, ᱱᱤᱛ ᱦᱟᱹᱨᱤᱡ ᱦᱚᱸ ᱛᱷᱟᱹᱨᱤ ᱵᱟᱹᱴᱤ ᱵᱟᱭ ᱢᱟᱸᱡᱟᱣ ᱟᱠᱟᱫ᱾ ᱪᱤᱠᱟ ᱠᱟᱛᱮ ᱟᱫᱚ ᱠᱚ ᱤᱢᱟᱹᱧᱟ ᱫᱟᱠᱟ ᱫᱚ? ᱠᱤᱛ, ᱠᱤᱛ, ᱠᱤᱛ᱾ ᱠᱤᱛ, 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 ᱠᱤᱛ᱾ ᱮ ᱡᱚᱠᱚᱲ, ᱤᱧ ᱭᱟ ᱫᱟᱠᱟ ᱡᱚᱢ᱾ ᱤᱧ? ᱤᱧ ᱫᱚ ᱡᱚᱠᱚᱲᱱᱤ, ᱟᱢ ᱫᱚ ᱛᱷᱟᱹᱨᱤ ᱵᱟᱹᱴᱤ ᱵᱟᱢ ᱢᱟᱸᱡᱟᱣ ᱠᱟᱫᱟ? ᱠᱤᱥᱟᱹᱬ ᱟᱭᱳ ᱮᱜᱮᱨ ᱠᱟᱱᱟᱭ᱾ ᱮᱜᱮᱨ ᱠᱟᱱᱟ? ᱠᱷᱟᱹᱞᱤ ᱮᱜᱮᱨ ᱨᱮᱭᱟᱜ ᱜᱮ᱾ ᱟᱢ ᱫᱚ ᱚᱠᱟ ᱪᱚᱢ ᱥᱮᱱ ᱠᱟᱱᱟ, ᱛᱷᱟᱹᱨᱤ ᱵᱟᱹᱴᱤ ᱢᱟᱸᱡᱟᱣ ᱢᱮ᱾ ᱤᱧ ᱮᱠᱫᱚᱢ ᱨᱮᱸᱜᱮᱡ ᱤᱫᱤᱧ ᱠᱟᱱᱟ ᱯᱩᱨᱟᱹ᱾ ᱤᱧ ᱜᱟᱛᱮᱜ ᱠᱟᱱ ᱛᱟᱦᱮᱱᱟ᱾ ᱮᱭᱟ, ᱢᱤᱫᱴᱤᱡ ᱠᱟᱛᱷᱟᱧ ᱢᱮᱛᱟᱢᱟ᱾ ᱪᱮᱫ ᱮᱢ ᱢᱤᱛᱟᱹᱧᱟ? ᱠᱤᱥᱟᱹᱬ ᱟᱭᱳᱭ ᱮᱜᱮᱨ ᱠᱟᱱᱟ ᱛᱚ, ᱢᱮᱱᱫᱟᱭ ᱵᱟᱵᱮᱱ ᱰᱟᱹᱵᱽᱨᱟᱹ ᱞᱮᱱᱠᱷᱟᱱ ᱫᱟᱠᱟ ᱵᱟᱹᱧ ᱮᱢᱟᱣᱟᱵᱮᱱᱟ᱾ ᱮᱭᱟ, ᱰᱟᱹᱵᱽᱨᱟᱹᱜ ᱮᱢ ᱜᱚᱲᱚᱣᱟᱹᱧᱟ, ᱵᱟᱠᱷᱟᱡ ᱫᱟᱠᱟ ᱵᱟᱠᱚ ᱮᱢᱟᱣᱟᱞᱟᱝᱟ᱾ ᱦᱮᱸ, ᱫᱮᱞᱟ, ᱰᱟᱹᱵᱽᱨᱟᱹ ᱦᱮᱡ ᱜᱚᱫᱚᱜ ᱢᱮ, ᱫᱮᱞᱟ᱾ ᱜᱚᱲᱚᱣᱟᱹᱧᱟᱢ ᱛᱚ? ᱦᱮᱸ, ᱫᱮᱞᱟ᱾ ᱮᱭᱟ, ᱫᱮᱞᱟ᱾ ᱫᱮᱞᱟ᱾ ᱤᱧ ᱫᱚ ᱚᱱᱟ ᱜᱟᱢᱪᱷᱟ ᱤᱧ ᱞᱟᱹᱜᱤᱫ ᱮᱢ ᱤᱫᱤᱭᱮᱫ ᱠᱟᱱ ᱜᱮᱭᱟ? ᱦᱮᱸ᱾ ᱦᱮᱸ᱾ ᱱᱚᱜᱼᱚᱭ ᱧᱮᱞ ᱢᱮᱥᱮ, ᱱᱚᱜᱼᱚᱭ ᱵᱟᱨᱭᱟᱧ ᱤᱫᱤᱭᱮᱫᱟ᱾ ᱦᱮᱸ᱾ ᱫᱮᱞᱟ᱾ ᱡᱚᱠᱷᱚᱱ ᱩᱱᱤ ᱢᱟ ᱮᱱᱟᱝ ᱰᱟᱹᱵᱽᱨᱟᱹᱜ ᱮ ᱪᱟᱞᱟᱣ ᱠᱟᱱᱟ᱾ ᱟᱨ ᱱᱩᱭ ᱢᱟ ᱱᱚᱰᱮ ᱜᱮ ᱴᱷᱮᱸᱜᱟ ᱫᱚᱦᱚ ᱦᱚᱴᱚ ᱠᱟᱛᱮ ᱚᱠᱟ ᱛᱮ ᱪᱟᱞᱟᱣ ᱮᱱ ᱵᱩᱡᱷᱟᱹᱣ ᱜᱮ ᱵᱟᱹᱧ ᱧᱟᱢᱮᱫ ᱠᱟᱱ᱾ ᱦᱟᱯᱳᱭ ᱥᱮ ᱱᱤᱛᱚᱜ ᱫᱚᱧ ᱪᱟᱞᱟᱣ ᱞᱮᱱ ᱜᱮ, ᱱᱩᱭ ᱡᱚᱠᱚᱲ ᱫᱚ ᱛᱤ ᱞᱮᱠᱟ ᱰᱟᱹᱵᱽᱨᱟᱹᱜ ᱠᱟᱱᱟᱧ ᱧᱮᱞᱮ ᱠᱟᱱᱟ᱾ ᱵᱟᱹᱧ ᱵᱟᱛᱨᱟᱣ ᱠᱟᱫᱮᱭᱟ ᱢᱮᱱᱠᱷᱟᱱ ᱵᱟᱝ, ᱦᱚᱸ ᱱᱚᱣᱟ ᱴᱷᱮᱸᱜᱟ ᱜᱮᱛᱚ ᱵᱟᱹᱧ ᱯᱟᱭᱲᱟᱣ ᱠᱟᱫᱮᱭᱟ ᱢᱮᱱᱠᱷᱟᱱ ᱵᱟᱝ, ᱪᱮᱫ ᱤᱧ ᱢᱮᱱᱮᱫ ᱠᱟᱱᱟ ᱱᱟᱦᱟᱜ ᱫᱚ᱾ ᱵᱟᱛᱨᱟᱣ ᱩᱛᱟᱹᱨ ᱠᱟᱹᱱᱟᱹᱧ ᱦᱟᱸᱜ᱾ ᱪᱟᱞᱟᱣ ᱞᱮᱱ ᱜᱮᱛᱮ᱾ ᱮᱱᱟ ᱡᱚᱠᱚᱲᱤᱱᱤ, ᱪᱮᱫ ᱮᱢ ᱠᱷᱮᱞᱰᱩ ᱵᱟᱲᱟᱜ ᱠᱟᱱᱟ ᱚᱸᱰᱮ ᱫᱟᱜ ᱨᱮ? ᱰᱟᱹᱵᱽᱨᱟᱹ ᱜᱚᱫᱚᱜ ᱢᱮ, ᱩᱥᱟᱹᱨᱟ ᱚᱲᱟᱜ ᱛᱮᱞᱟᱝ ᱪᱟᱞᱟᱜ ᱠᱷᱟᱡ᱾ ᱮᱭᱟ, ᱱᱚᱣᱟ ᱥᱟᱵ ᱠᱟᱹᱛᱤᱧ ᱢᱮ, ᱞᱚᱦᱚᱫᱚᱜ ᱛᱤᱧ ᱫᱚ, ᱵᱟᱠᱷᱟᱱ ᱪᱤᱠᱟᱹ ᱰᱟᱹᱵᱽᱨᱟᱹᱜᱼᱟ? ᱵᱟᱝ ᱱᱟ, ᱤᱧ ᱫᱚ ᱵᱟᱹᱧ ᱥᱟᱵ ᱛᱟᱢᱟ᱾ ᱦᱮᱸ, ᱤᱧ ᱫᱚ ᱟᱢ ᱴᱷᱮᱡ ᱫᱚ ᱵᱟᱹᱧ ᱰᱟᱹᱵᱽᱨᱟᱹᱜᱼᱟ, ᱤᱧ ᱫᱚ ᱦᱟᱱᱛᱮ ᱨᱤᱧ ᱰᱟᱹᱵᱽᱨᱟᱹᱜᱼᱟ, ᱦᱳᱭ᱾ ᱛᱚᱵᱮ ᱤᱧ ᱫᱚ ᱵᱟᱹᱧ ᱰᱟᱹᱵᱽᱨᱟᱹᱜᱼᱟ ᱭᱟ, ᱤᱧ ᱫᱚ ᱥᱟᱵ ᱠᱟᱹᱛᱤᱧ ᱢᱮ, ᱵᱟᱠᱷᱟᱡ ᱞᱚᱦᱚᱫᱚᱜ ᱛᱤᱧᱟᱹ᱾ ᱛᱤᱱᱟᱹᱜ ᱢᱩᱥᱠᱤᱞ ᱛᱮᱢ ᱵᱟᱦᱟᱣ ᱠᱟᱫᱤᱧᱟ᱾ ᱟᱪᱪᱷᱟ, ᱴᱷᱤᱠ ᱜᱮᱭᱟ, ᱢᱟᱧ ᱥᱟᱵ ᱠᱟᱛᱟᱢ ᱠᱟᱱᱟ, ᱦᱮᱸ? ᱟᱨ ᱰᱟᱹᱵᱽᱨᱟᱹ ᱜᱚᱫᱚᱜ ᱢᱮ, ᱦᱳᱭ᱾ ᱦᱮᱸ᱾ ᱟᱞᱚ ᱱᱟ᱾ ᱡᱚᱠᱷᱚᱱ ᱫᱚ ᱚᱲᱟᱜ ᱥᱮᱫ ᱤᱧ ᱯᱟᱱᱛᱮ ᱵᱟᱲᱟᱭᱮᱫᱮ ᱠᱟᱱ, ᱟᱨ ᱡᱚᱠᱷᱚᱱ ᱫᱚ ᱮᱱᱟᱱ ᱨᱮ ᱰᱟᱹᱵᱽᱨᱟᱹ ᱦᱮᱡ ᱪᱟᱞᱟᱣ ᱟᱠᱟᱱ, ᱟᱨ ᱡᱚᱠᱷᱚᱱ ᱫᱚ ᱮᱠᱫᱚᱢ ᱤᱧ ᱥᱮᱸᱫᱽᱨᱟ ᱵᱟᱲᱟᱭᱮᱫᱮ ᱠᱟᱱ, ᱯᱟᱱᱛᱮ ᱵᱟᱲᱟᱭᱮᱫᱮ ᱠᱟᱱ, ᱚᱸᱰᱮ ᱫᱚ ᱵᱟᱹᱧ ᱧᱟᱢ ᱞᱮᱫᱮ᱾ ᱚ, ᱩᱱᱠᱤᱱ ᱦᱟᱸᱰᱮ ᱠᱤᱱ ᱦᱮᱡ ᱟᱠᱟᱱᱟ, ᱰᱟᱹᱵᱽᱨᱟᱹᱜ ᱠᱤᱱ ᱦᱮᱡ ᱟᱠᱟᱱᱟ ᱜᱟᱹᱰᱭᱟᱹ ᱛᱮ, ᱤᱭᱟᱹ ᱠᱟᱛᱮ᱾ ᱦᱟᱯᱮ ᱱᱤᱛᱚᱜ ᱵᱟᱹᱧ ᱵᱚᱦᱚᱜ ᱤᱧ ᱫᱟᱞ ᱜᱮᱡᱮᱨ ᱠᱟᱜ ᱛᱟᱹᱠᱤᱱᱟ, ᱢᱮᱱᱠᱷᱟᱱ ᱵᱟᱝ ᱪᱮᱫ ᱤᱧ ᱢᱮᱱᱮᱫ ᱠᱟᱱᱟ, ᱵᱚᱦᱚᱜ ᱤᱧ ᱫᱟᱞ ᱜᱮᱡᱮᱨ ᱛᱟᱹᱠᱤᱱᱟ᱾ ᱦᱟᱯᱮ ᱥᱮᱧ ᱪᱟᱞᱟᱣ ᱞᱮᱱ ᱜᱮ᱾ ᱪᱚᱠᱚᱨ ᱟᱨ ᱪᱚᱠᱚᱨ ᱫᱚ ᱱᱚᱰᱮ ᱰᱟᱹᱵᱽᱨᱟᱹᱜ ᱠᱤᱱ ᱦᱮᱡ ᱠᱟᱱᱟ᱾ ᱱᱤᱛᱚᱜ ᱵᱚᱦᱚᱜ ᱤᱧ ᱫᱟᱞ ᱜᱮᱡᱮᱨ ᱛᱟᱹᱠᱤᱱᱟ᱾ ᱧᱮᱞ ᱛᱟᱵᱮᱱ᱾